ᱥᱮᱸᱜᱮᱞ ᱚᱵᱷᱤᱡᱟᱱ ᱨᱮᱵᱤᱱ ᱠᱟᱹᱢᱤᱭᱟ, ᱡᱮ ᱛᱮᱦᱮᱧ ᱢᱟ ᱵᱟᱹᱭᱥᱟᱹᱠᱷ ᱠᱩᱱᱟᱹᱢᱤ ᱠᱟᱱᱟ, ᱚᱱᱟ ᱵᱟᱨᱮᱛᱮ ᱟᱹᱵᱤᱱ ᱪᱮᱫ ᱵᱤᱱ ᱞᱟᱹᱭᱟ ᱟᱨ ᱫᱤᱥᱚᱢ ᱦᱚᱲ ᱠᱚ ᱪᱮᱫ ᱵᱤᱱ ᱞᱟᱹᱭ ᱟᱠᱚᱣᱟ, ᱟᱨ ᱚᱱᱟ ᱥᱟᱶᱛᱮ ᱟᱹᱵᱤᱱᱟᱜ ᱩᱯᱨᱩᱢ ᱠᱚ ᱞᱟᱹᱭ ᱵᱤᱱ᱾ ᱴᱷᱤᱠ ᱜᱮᱭᱟ ᱜᱚᱢᱠᱮ, ᱤᱧᱟᱹᱜ ᱧᱩᱛᱩᱢ ᱫᱚ ᱦᱩᱭᱩᱜ ᱠᱟᱱᱟ ᱱᱟᱨᱟᱭᱚᱱ ᱢᱩᱨᱢᱩ, ᱟᱹᱛᱩ ᱦᱩᱭᱩᱜ ᱠᱟᱱᱟ ᱱᱚᱣᱟ ᱱᱟᱨᱟᱱᱰᱤ, ᱥᱟᱨᱚᱥᱠᱚᱬᱟ ᱯᱩᱠᱷᱩᱨᱤᱭᱟᱹ, ᱢᱚᱭᱩᱨᱵᱷᱚᱸᱡᱽ ᱡᱤᱞᱟ᱾ ᱟᱨ ᱱᱩᱠᱤᱱ ᱫᱚᱠᱤᱱ ᱦᱩᱭᱩᱜ ᱠᱟᱱᱟ ᱟᱞᱮᱭᱤᱡ ᱱᱟᱭᱠᱮ ᱵᱟᱵᱟ ᱱᱟᱨᱟᱱᱰᱤ ᱜᱚᱨᱟᱢ ᱨᱤᱱᱤᱡ᱾ ᱦᱳᱭ᱾ ᱟᱨ ᱵᱟᱱᱟ ᱦᱚᱲ ᱜᱮ ᱟᱹᱞᱤᱧ ᱫᱚ ᱥᱮᱸᱜᱮᱞ ᱚᱵᱷᱤᱡᱟᱱ ᱞᱤᱧ ᱠᱟᱹᱢᱤᱭᱟ᱾ ᱟᱫᱚ ᱛᱮᱦᱮᱧ ᱵᱟᱹᱭᱥᱟᱹᱠᱷ ᱠᱩᱱᱟᱹᱢᱤ ᱨᱮᱫᱚ ᱟᱹᱞᱤᱧ ᱱᱚᱣᱟ ᱥᱚᱱᱫᱮᱥ ᱫᱤᱥᱚᱢ ᱦᱚᱲ ᱠᱚ ᱥᱟᱢᱟᱝ ᱨᱮ ᱞᱟᱹᱭ ᱥᱟᱱᱟ ᱞᱤᱧᱟ ᱡᱮ ᱛᱮᱦᱮᱧ ᱡᱟᱦᱟᱸ ᱵᱚᱱ ᱢᱮᱱᱮᱫᱼᱟ ᱛᱮᱦᱮᱧ ᱜᱩᱨᱩ ᱠᱩᱱᱟᱹᱢᱤ, ᱵᱟᱠᱷᱟᱱ ᱵᱟᱹᱭᱥᱟᱹᱠᱷ ᱠᱩᱱᱟᱹᱢᱤ, ᱵᱟᱠᱷᱟᱱ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ᱾ ᱟᱫᱚ ᱱᱚᱣᱟ ᱫᱚ ᱛᱮᱦᱮᱧ ᱟᱫᱷᱟᱱ ᱠᱚᱫᱚ 5 ᱛᱟᱹᱨᱤᱠᱷ ᱦᱚᱸᱵᱚᱱ ᱢᱟᱱᱟᱣᱮᱫᱼᱟ ᱟᱨ ᱟᱫᱷᱟᱱ ᱫᱚ ᱛᱮᱦᱮᱧ ᱦᱚᱸᱠᱚ ᱢᱟᱱᱟᱣᱮᱫᱼᱟ᱾ ᱟᱫᱚ ᱡᱟᱦᱟᱸ ᱨᱮᱜᱮ ᱡᱟᱦᱟᱸ ᱛᱤᱥ ᱵᱚᱱ ᱢᱟᱱᱟᱣ, ᱤᱧ ᱫᱚ ᱱᱚᱣᱟ ᱛᱮᱦᱮᱧ ᱥᱚᱱᱫᱮᱥ ᱮᱢᱚᱜ ᱥᱟᱱᱟᱧ ᱠᱟᱱᱟ ᱡᱮ ᱛᱮᱦᱮᱧ ᱡᱩᱫᱤ ᱩᱫᱽᱫᱮᱥᱥᱚ ᱵᱤᱦᱤᱱ ᱵᱚᱱ ᱢᱟᱱᱟᱣᱟ, ᱵᱟᱠᱷᱟᱱ ᱢᱤᱫᱴᱟᱝ ᱞᱚᱠᱠᱷᱚ ᱦᱤᱱᱚ ᱦᱤᱥᱟᱹᱵ, ᱢᱟᱱᱮ ᱞᱚᱠᱠᱷᱚ ᱦᱤᱱᱚ ᱞᱮᱠᱟᱛᱮ ᱵᱚᱱ ᱢᱟᱱᱟᱣᱟ, ᱢᱟᱱᱟᱣ ᱨᱮᱱᱟᱜ ᱠᱳᱱᱳ ᱞᱚᱠᱠᱷᱚ ᱥᱮ ᱩᱫᱽᱫᱮᱥᱥᱚ ᱥᱮ ᱠᱟᱨᱚᱱ ᱜᱮ ᱵᱟᱭ ᱛᱟᱦᱮᱱᱟ, ᱠᱮᱵᱚᱞ ᱠᱟᱨᱚᱱ ᱫᱚ ᱛᱟᱦᱮᱱᱟ ᱮᱱᱮᱡ ᱥᱮᱨᱮᱧ, ᱡᱚᱢ ᱧᱩ, ᱴᱤᱥᱴᱤ ᱠᱚ, ᱮᱱᱠᱷᱟᱱ ᱱᱚᱣᱟ ᱫᱚ ᱴᱷᱤᱠ ᱡᱤᱱᱤᱥ ᱵᱟᱭ ᱦᱩᱭᱩᱜ ᱠᱟᱱᱟ᱾ ᱛᱮᱦᱮᱧ ᱤᱧ ᱫᱚ ᱱᱚᱣᱟ ᱜᱮ ᱢᱮᱱ ᱥᱟᱱᱟᱧᱟ, ᱛᱮᱦᱮᱧ ᱟᱵᱚ ᱟᱹᱫᱤᱵᱟᱹᱥᱤ ᱦᱚᱸ ᱡᱟᱦᱟᱸᱭ ᱵᱤᱨ ᱵᱟᱱᱴᱟ ᱠᱚᱣᱟᱜ, ᱡᱟᱦᱟᱸᱭ ᱛᱮᱦᱮᱧ ᱟᱵᱚ ᱜᱩᱨᱩ ᱠᱚᱣᱟᱜ, ᱢᱚᱦᱟᱯᱩᱨᱩᱥ ᱠᱚᱣᱟᱜ ᱛᱮᱦᱮᱧ ᱡᱟᱱᱟᱢ ᱢᱟᱦᱟ ᱵᱟᱠᱷᱟᱱ ᱜᱩᱨ ᱢᱟᱦᱟ ᱵᱚᱱ ᱢᱟᱱᱟᱣᱟ, ᱛᱚ ᱩᱱᱤ ᱡᱟᱦᱟᱸᱭ ᱜᱩᱨᱩᱣᱟᱜ ᱵᱚᱱ ᱢᱟᱱᱟᱣᱟ, ᱩᱱᱤᱭᱟᱜ ᱞᱚᱠᱠᱷᱚ ᱟᱨ ᱩᱫᱽᱫᱮᱥᱥᱚ ᱪᱮᱫ ᱠᱟᱱᱟ, ᱚᱱᱟ ᱛᱮᱦᱮᱧ ᱟᱵᱚ ᱟᱥ ᱯᱩᱨᱟᱹᱣ ᱞᱟᱹᱜᱤᱫ ᱚᱱᱟ ᱢᱟᱱᱟᱣ ᱥᱟᱶᱛᱮ ᱛᱮᱦᱮᱧ ᱟᱞᱳᱪᱚᱱᱟ ᱦᱩᱭᱩᱜ ᱢᱟ, ᱪᱚᱨᱪᱟ ᱦᱩᱭᱩᱜ ᱢᱟ᱾ ᱟᱫᱚ ᱛᱮᱦᱮᱧ ᱜᱩᱨᱩ ᱜᱚᱢᱠᱮ ᱢᱮᱱ ᱞᱮᱜᱼᱟᱭ ᱡᱮ ᱚᱞ ᱛᱟᱢ, ᱨᱚᱲ ᱛᱟᱢ, ᱫᱷᱚᱨᱚᱢ ᱛᱟᱢᱮᱢ ᱟᱫ ᱞᱮᱠᱷᱟᱱ ᱟᱢᱮᱢ ᱟᱫᱚᱜᱼᱟ᱾ ᱟᱫᱚ ᱛᱮᱦᱮᱧ ᱚᱱᱟ ᱪᱚᱨᱪᱟ ᱫᱚ ᱵᱟᱭ ᱦᱩᱭᱩᱜ ᱠᱟᱱᱟ᱾ ᱚᱠᱚᱭ ᱦᱚᱸ ᱛᱮᱦᱮᱧ ᱵᱟᱠᱚ ᱜᱟᱞᱢᱟᱨᱟᱣᱮᱫᱼᱟ, ᱡᱟᱦᱟᱸᱭ ᱟᱹᱛᱩ ᱨᱮᱦᱚᱸ ᱛᱮᱦᱮᱧ ᱠᱚ ᱢᱟᱱᱟᱣᱮᱫᱼᱟ, ᱵᱟᱠᱷᱟᱱ ᱡᱟᱦᱟᱸᱭ ᱥᱚᱝᱜᱚᱴᱷᱚᱱ ᱨᱮᱱ ᱟᱹᱭᱩᱨᱤᱭᱟᱹ ᱠᱚ ᱢᱟᱱᱟᱣᱮᱫᱼᱟ᱾ ᱟᱫᱚ ᱱᱚᱣᱟ ᱜᱮ ᱛᱮᱦᱮᱧ ᱤᱧᱟᱹᱜ ᱢᱮᱱ, ᱡᱮ ᱜᱩᱨᱩ ᱜᱚᱢᱠᱮ ᱢᱮᱱ ᱞᱮᱜᱼᱟ, "ᱫᱷᱚᱨᱚᱢ ᱵᱟᱧᱪᱟᱣ ᱛᱟᱢ, ᱵᱷᱟᱥᱟ ᱵᱟᱧᱪᱟᱣ ᱛᱟᱢ, ᱡᱟᱹᱛᱤ ᱠᱚ ᱵᱟᱧᱪᱟᱣ ᱛᱟᱢ, ᱛᱚᱵᱮᱭᱮᱱᱟ ᱟᱢᱮᱢ ᱵᱟᱧᱪᱟᱣᱜᱼᱟ᱾" ᱟᱫᱚ ᱱᱚᱣᱟ ᱛᱮᱦᱮᱧ ᱡᱩᱫᱤ ᱵᱟᱵᱚᱱ ᱵᱤᱪᱟᱹᱨᱟ, ᱮᱱᱠᱷᱟᱱ ᱟᱵᱚᱣᱟᱜ ᱟᱹᱰᱤ ᱵᱷᱩᱞ ᱦᱩᱭᱩᱜ ᱠᱟᱱᱟ᱾ ᱟᱫᱚ ᱱᱚᱣᱟ ᱜᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱮᱫ ᱠᱷᱚᱱ ᱫᱚᱭ ᱠᱟᱹᱢᱤ ᱠᱟᱱᱟ᱾ ᱫᱮᱞᱟᱝ ᱛᱮᱦᱮᱧ ᱫᱷᱚᱨᱚᱢ ᱵᱟᱧᱪᱟᱣ, ᱫᱷᱚᱨᱚᱢ ᱵᱟᱧᱪᱟᱣ ᱞᱮᱱᱟ ᱛᱮᱦᱮᱧ ᱟᱵᱚᱣᱟᱜ ᱥᱚᱢᱟᱡᱽ ᱵᱟᱧᱪᱟᱜᱼᱟ᱾ ᱟᱨ ᱱᱚᱣᱟ ᱞᱟᱹᱜᱤᱫ 30 ᱡᱩᱱ 2022 ᱫᱤᱞᱞᱤ ᱪᱚᱞᱚ ᱰᱟᱠᱨᱟ ᱦᱚᱸᱭ ᱮᱢ ᱟᱠᱟᱫᱼᱟ᱾ ᱟᱨ ᱱᱚᱜᱼᱚᱭ ᱪᱟᱞᱟᱣᱮᱱ 30 ᱮᱯᱨᱤᱞ 2022 ᱦᱚᱸ ᱥᱟᱱᱛᱟᱲᱤ ᱯᱟᱹᱨᱥᱤ ᱞᱟᱹᱜᱤᱫ, ᱨᱟᱡᱽᱵᱷᱟᱥᱟ ᱢᱟᱱᱚᱛ ᱞᱟᱹᱜᱤᱫ ᱨᱟᱸᱪᱤ ᱰᱟᱠᱨᱟ ᱦᱚᱸ ᱛᱟᱦᱮᱸ ᱠᱟᱱᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱛᱮᱦᱮᱧ, ᱵᱟᱠᱷᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱜᱮ ᱛᱮᱦᱮᱧ ᱟᱵᱚ ᱟᱹᱫᱤᱵᱟᱹᱥᱤ ᱠᱚᱣᱟᱜ ᱥᱚᱢᱟᱡᱽ ᱢᱮᱱᱫᱚ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱮ ᱠᱟᱹᱢᱤ ᱠᱟᱱᱟ᱾ ᱟᱨ ᱛᱮᱦᱮᱧ ᱵᱟᱹᱭᱥᱟᱹᱠᱷ ᱠᱩᱱᱟᱹᱢᱤ ᱨᱮᱱᱟᱜ ᱢᱟᱨᱟᱝ ᱥᱚᱱᱫᱮᱥ ᱫᱚ ᱱᱚᱣᱟ ᱠᱟᱱᱟ ᱡᱮ ᱮᱱᱮᱡ ᱥᱮᱨᱮᱧ ᱨᱟᱹᱥᱠᱟᱹ ᱨᱚᱢᱚᱡᱽ ᱡᱚᱢ ᱧᱩ ᱯᱤᱥᱴᱤ ᱢᱟᱹᱨᱩᱜ ᱞᱟᱹᱜᱤᱫ ᱥᱩᱢᱩᱝ ᱫᱚ ᱛᱮᱦᱮᱧ ᱱᱚᱣᱟ ᱡᱟᱱᱟᱢ ᱢᱟᱦᱟ ᱥᱮ ᱜᱩᱨᱩ ᱢᱟᱦᱟ ᱠᱚ ᱟᱞᱚᱵᱚᱱ ᱢᱟᱱᱟᱣ ᱵᱟᱲᱟᱭ ᱢᱟ᱾ ᱛᱮᱦᱮᱧ ᱱᱩᱭ ᱜᱩᱨᱩ ᱜᱚᱢᱠᱮᱭᱟᱜ ᱛᱮᱦᱮᱧ ᱞᱚᱠᱠᱷᱚ ᱩᱫᱽᱫᱮᱥᱥᱚ ᱯᱩᱨᱟᱹᱣ ᱞᱟᱹᱜᱤᱫ ᱪᱚᱨᱪᱟ, ᱵᱤᱪᱟᱹᱨ, ᱡᱩᱢᱤᱫ, ᱡᱤᱛᱠᱟᱹᱨ, ᱥᱩᱫᱷᱟᱹᱨᱚᱜ ᱨᱮᱱᱟᱜ ᱛᱮᱦᱮᱧ ᱵᱚᱱ ᱜᱟᱯᱟᱞ ᱢᱟᱨᱟᱣ ᱢᱟ᱾ ᱢᱟ ᱡᱚᱦᱟᱨ᱾